ᱯᱩᱭᱞᱩ ᱨᱮ ᱥᱟᱱᱟᱢ ᱠᱚᱜᱮ ᱡᱚᱦᱟᱨ᱾ ᱟᱹᱞᱤᱧ ᱜᱮ ᱥᱚᱨᱳᱡᱤᱱᱤ ᱢᱩᱨᱢᱩ ᱟᱨ ᱢᱤᱫᱴᱮᱱ ᱱᱟᱣᱟ ᱵᱷᱤᱰᱤᱭᱳ ᱨᱮ ᱟᱯᱮ ᱥᱟᱱᱟᱢ ᱠᱚᱜᱮ ᱥᱟᱹᱜᱩᱱ ᱫᱟᱨᱟᱢ᱾ ᱟᱨ ᱜᱮᱰᱮ ᱱᱚᱰᱮ ᱠᱷᱚᱱ ᱱᱚᱰᱮ ᱠᱚ ᱠᱟᱜ ᱠᱟᱜᱚᱜ ᱠᱟᱱᱟ᱾ ᱟᱨ ᱛᱮᱦᱮᱧ ᱫᱚ ᱥᱮᱛᱟᱜ ᱨᱮ ᱞᱩᱜᱽᱲᱤ ᱠᱚᱞᱤᱧ ᱥᱟᱯᱷᱟ ᱜᱚᱫ ᱠᱮᱜᱼᱟ᱾ ᱟᱨ ᱱᱤᱛᱚᱜ ᱫᱟᱠᱟ ᱞᱤᱧ ᱪᱚᱸᱫᱟ ᱟᱠᱟᱜᱼᱟ, ᱫᱟᱠᱟ ᱱᱟᱦᱟᱜ ᱤᱥᱤᱱ ᱦᱩᱭᱩᱜ ᱠᱟᱱᱟ᱾ ᱛᱮᱦᱮᱧ ᱫᱚ ᱯᱩᱨᱟᱹ ᱵᱮᱲᱟ ᱵᱮᱲᱟ ᱪᱚᱸᱫᱟ ᱦᱩᱭᱩᱜ ᱠᱟᱱᱟ, ᱪᱚᱸᱫᱟ ᱞᱮᱜᱼᱟ᱾ ᱟᱨ ᱱᱤᱛᱚᱜ ᱴᱟᱭᱤᱢ ᱦᱩᱭᱩᱜ ᱠᱟᱱᱟ 8 ᱥᱟᱰᱮ ᱠᱟᱱᱟ᱾ ᱟᱨ ᱛᱮᱦᱮᱧ ᱫᱚ ᱱᱟᱦᱟᱜ ᱱᱤᱛᱚᱜ ᱨᱮᱜᱮᱧ ᱮᱦᱚᱵᱮᱜᱼᱟ ᱱᱟᱦᱟᱜ᱾ ᱟᱨ ᱛᱮᱦᱮᱧ ᱫᱚ ᱯᱩᱨᱟᱹᱭ ᱨᱤᱢᱤᱞ ᱟᱠᱟᱜᱼᱟ ᱱᱟᱦᱟᱜ᱾ ᱟᱨ ᱟᱨᱦᱚᱸ ᱠᱟᱹᱢᱤ ᱱᱟᱦᱟᱜ ᱢᱮᱱᱟᱜᱼᱟ ᱜᱚᱰᱟ ᱥᱮᱫ ᱠᱚ ᱱᱟᱦᱟᱜ, ᱜᱚᱰᱟ ᱥᱮᱫ ᱵᱚᱱ ᱪᱟᱞᱟᱜᱼᱟ᱾ ᱫᱟᱠᱟ ᱠᱚ ᱡᱚᱢ ᱵᱟᱲᱟ ᱠᱟᱛᱮᱫ ᱱᱟᱦᱟᱜ ᱫᱟᱠᱟᱧ ᱪᱚᱸᱫᱟ ᱟᱠᱟᱜᱼᱟ᱾ ᱟᱨ ᱱᱤᱛᱚᱜ ᱜᱚᱰᱟ ᱥᱮᱫ ᱮ ᱪᱟᱞᱟᱣ ᱠᱟᱱᱟ ᱵᱮᱴᱟ ᱵᱟᱵᱟ, ᱦᱚᱞᱟ ᱟᱹᱭᱩᱵ ᱮ ᱦᱮᱡ ᱟᱠᱟᱱᱟ᱾ ᱟᱨ ᱚᱱᱟ ᱟᱲᱟᱜ ᱟᱹᱜᱩ ᱱᱟᱦᱟᱜ ᱮ ᱪᱟᱞᱟᱣ ᱠᱟᱱᱟ᱾ ᱟᱨ ᱚᱱᱟ ᱟᱲᱟᱜ ᱜᱮ ᱱᱟᱦᱟᱜ ᱩᱛᱩ ᱦᱩᱭᱩᱜᱼᱟ᱾ ᱟᱨ ᱴᱩᱯᱤ ᱟᱲᱟᱜ, ᱴᱩᱯᱤ ᱟᱲᱟᱜ ᱪᱮ ᱪᱮᱫ ᱟᱲᱟᱜ ᱱᱟᱦᱟᱜ ᱟᱹᱜᱩᱭᱮᱜᱼᱟ ᱱᱟᱦᱟᱜ᱾ ᱚᱱᱟ ᱟᱲᱟᱜ ᱱᱟᱦᱟᱜ ᱟᱹᱜᱩ ᱠᱟᱛᱮᱫ ᱟᱨ ᱤᱥᱤᱱ ᱦᱩᱭᱩᱜᱼᱟ᱾ ᱡᱚᱢ ᱥᱟᱱᱟᱭᱮ ᱠᱟᱱᱟ ᱱᱟᱦᱟᱜ, ᱟᱨ ᱟᱹᱞᱤᱧ ᱢᱟ ᱱᱟᱦᱟᱜ ᱞᱤᱧ ᱡᱚᱢ ᱜᱮᱭᱟ ᱱᱟᱦᱟᱜ᱾ ᱟᱫᱚ ᱢᱮᱱᱮᱫᱼᱟ, ᱤᱧ ᱱᱟᱦᱟᱜ ᱤᱧ ᱵᱟᱹᱧ ᱛᱟᱦᱮᱱᱟ ᱱᱟᱦᱟᱜ, ᱤᱧ ᱫᱚ ᱛᱟᱵᱚᱱ ᱢᱮᱱᱮᱫᱼᱟ᱾ ᱟᱫᱚ ᱤᱧ ᱫᱚᱧ ᱛᱮᱦᱮᱧ ᱜᱤᱧ ᱡᱚᱢᱟᱭ ᱢᱮᱱᱮᱫᱼᱟ᱾ ᱚᱱᱟ ᱞᱟᱹᱜᱤᱫ ᱛᱮ ᱱᱟᱦᱟᱜ ᱪᱟᱞᱟᱣ ᱠᱟᱱᱟ ᱟᱡ ᱜᱮ ᱟᱲᱟᱜ ᱥᱤᱫ, ᱟᱨ ᱟᱲᱟᱜ ᱱᱟᱦᱟᱜ ᱟᱹᱜᱩᱭᱟ ᱟᱨ ᱚᱱᱟ ᱯᱚᱨᱮ ᱩᱛᱩ ᱤᱥᱤᱱ ᱦᱩᱭᱩᱜᱼᱟ᱾ ᱛᱚᱨᱟ ᱫᱟᱠᱟ ᱫᱚ ᱤᱥᱤᱱ ᱮᱱᱟ ᱱᱟᱦᱟᱜ, ᱟᱬᱜᱚᱭ ᱞᱟᱹᱜᱤᱫ ᱤᱧ᱾ ᱟᱨ ᱱᱚᱰᱮ ᱠᱟᱱᱛᱤ ᱱᱟᱦᱟᱜ ᱛᱷᱚᱯᱨᱟᱢ ᱧᱚᱜ ᱟᱠᱟᱫ ᱱᱟᱦᱟᱜ ᱤᱧ ᱯᱟᱹᱪᱷᱞᱟᱹ ᱥᱮᱫ ᱫᱚ᱾ ᱛᱚᱨᱚᱡ ᱛᱮ ᱱᱟᱦᱟᱜ ᱦᱮᱸᱫᱮ, ᱰᱷᱮᱨ ᱟᱞᱚ ᱦᱮᱸᱫᱮᱜ ᱢᱟ ᱢᱮᱱᱛᱮ ᱱᱟᱦᱟᱜ, ᱮᱱᱠᱷᱟᱱ ᱞᱚᱜᱚᱱ ᱥᱟᱯᱷᱟ ᱜᱚᱫᱚᱜᱼᱟ᱾ ᱚᱱᱟ ᱞᱟᱹᱜᱤᱫ ᱛᱮ ᱱᱚᱰᱮ ᱫᱚᱧ ᱛᱷᱚᱯᱨᱟᱢ ᱜᱚᱫ ᱟᱠᱟᱫᱼᱟ᱾ ᱪᱚᱞᱚ ᱵᱚᱱ ᱱᱤᱛᱚᱜ ᱫᱟᱠᱟᱧ ᱟᱬᱜᱚ ᱞᱮᱜᱮ᱾ ᱞᱚᱜᱚᱱ ᱫᱚ ᱵᱟᱭ ᱤᱭᱟᱹᱜᱼᱟ ᱱᱚᱣᱟ ᱫᱚ᱾ ᱱᱚᱜᱼᱚᱭ ᱛᱚᱨᱟ ᱟᱹᱜᱩ ᱠᱮᱜᱼᱟᱭ ᱴᱩᱯᱤ ᱟᱲᱟᱜ᱾ ᱴᱟᱴᱠᱟ ᱛᱮ ᱴᱩᱯᱤ ᱟᱲᱟᱜ ᱠᱚ ᱢᱮᱱᱟ, ᱟᱵᱚ ᱫᱚ ᱯᱟᱞᱮ ᱵᱟᱱᱟ ᱱᱟᱹᱠᱤᱡ ᱟᱲᱟᱜ, ᱦᱮᱸ ᱪᱮ? ᱚᱱᱟᱜᱮ ᱱᱟᱦᱟᱜ ᱟᱹᱜᱩ ᱠᱮᱜᱼᱟᱭ, ᱱᱚᱜᱼᱚᱭ ᱟᱹᱨᱩᱵᱮᱜᱼᱟᱭ᱾ ᱟᱨ ᱱᱚᱰᱮ ᱯᱟᱭᱤᱯ ᱠᱤᱱ ᱡᱚᱵᱚ ᱞᱮᱜᱼᱟ, ᱡᱚᱛᱚ ᱫᱟᱜ ᱮ ᱥᱚᱨᱯᱚᱫ ᱟᱹᱫᱷᱤ ᱠᱮᱜᱼᱟᱭ ᱱᱮ, ᱟᱹᱫᱷᱤ ᱜᱚᱫ ᱠᱟᱜ ᱱᱟᱭ᱾ ᱵᱮᱴᱟᱭ ᱡᱚᱵᱮ ᱟᱠᱟᱜᱼᱟ᱾ ᱱᱚᱜᱼᱚᱭ ᱫᱟᱜ ᱟᱲᱟᱜ ᱮ ᱟᱹᱨᱩᱵ ᱴᱷᱤᱠ ᱠᱮᱜᱼᱟ ᱱᱚᱰᱮ ᱜᱮ ᱱᱟᱦᱟᱜ, ᱟᱨ ᱵᱮᱴᱟ ᱦᱟᱴᱟᱜ ᱮ ᱟᱹᱜᱩ ᱠᱮᱜᱼᱟ᱾ ᱟᱨ ᱱᱚᱣᱟ ᱟᱲᱟᱜ ᱜᱮ ᱱᱟᱦᱟᱜ ᱱᱤᱛᱚᱜ ᱫᱚ ᱤᱥᱤᱱ ᱦᱩᱭᱩᱜᱼᱟ᱾ ᱫᱟᱜ ᱟᱹᱜᱩᱭ ᱢᱮ᱾ ᱫᱟᱜ ᱜᱚᱫ ᱟᱠᱟᱱᱟ ᱦᱟᱸᱜ, ᱱᱚᱛᱮ ᱨᱤᱧ ᱫᱟᱹᱛᱟᱹᱱᱤ ᱞᱟᱹᱜᱤᱫ, ᱟᱨ ᱱᱟᱜ ᱨᱮᱜᱮ ᱱᱚᱜᱼᱚᱭ ᱟᱲᱟᱜ ᱟᱹᱜᱩ ᱠᱮᱜᱼᱟ, ᱱᱟᱦᱟᱜ ᱟᱹᱨᱩᱵᱮᱜᱼᱟᱭ᱾ ᱟᱨ ᱤᱧ ᱱᱚᱰᱮᱧ ᱫᱩᱲᱩᱵ ᱜᱚᱫ ᱟᱠᱟᱱᱟ ᱠᱩᱸᱰᱟᱹ ᱨᱮᱜᱮ᱾ ᱫᱟᱜ ᱫᱚ ᱡᱚᱛᱚᱭ ᱥᱚᱨᱯᱚᱫ ᱟᱹᱫᱷᱤ ᱠᱟᱜ ᱱᱟᱦᱟᱜ, ᱵᱮᱴᱟᱭ ᱡᱚᱵᱮ ᱟᱠᱟᱜᱼᱟ ᱯᱟᱭᱤᱯ, ᱟᱡ ᱢᱮᱱᱟ ᱟᱨᱦᱚᱸ ᱱᱟᱜ ᱰᱷᱮᱨᱚᱜᱼᱟᱭ᱾ ᱡᱚᱵᱮ ᱠᱟᱛᱮ ᱚᱱ ᱟᱠᱟᱱ ᱫᱚ᱾ ᱚᱱ ᱟᱠᱟᱱ ᱫᱚ ᱡᱚᱛᱚᱭ ᱤᱭᱟᱹ ᱠᱟᱜ ᱱᱟ᱾ ᱵᱮᱴᱟ ᱦᱟᱸᱜ ᱵᱩᱰᱷᱤ᱾ ᱪᱚᱞᱚ, ᱱᱤᱛᱚᱜ ᱫᱚ ᱟᱲᱟᱜ ᱤᱥᱤᱱ ᱦᱩᱭᱩᱜᱼᱟ᱾ ᱵᱮᱴᱟ ᱵᱟᱵᱟ ᱛᱟᱵᱚᱱ ᱟᱹᱜᱩ ᱠᱮᱜᱼᱟ᱾ ᱡᱚᱢ ᱥᱟᱱᱟᱭ ᱠᱟᱱ ᱫᱚ᱾ ᱛᱮᱦᱮᱧ ᱩᱛᱟᱹᱨ ᱯᱨᱚᱛᱷᱚᱢ ᱱᱟᱦᱟᱜ ᱞᱮ ᱡᱚᱢᱮᱜᱼᱟ ᱵᱟᱱᱟ ᱱᱟᱹᱠᱤᱡ ᱟᱲᱟᱜ᱾ ᱪᱮᱫ ᱞᱮᱠᱟ ᱥᱤᱵᱤᱞᱟ ᱱᱮᱥᱟᱜ᱾ ᱪᱚᱞᱚ, ᱞᱚᱜᱚᱱ ᱞᱚᱜᱚᱱ ᱟᱹᱨᱩᱵ ᱢᱟ, ᱫᱟᱜ ᱦᱤᱡᱩᱜ ᱞᱮᱠᱟ ᱵᱩᱡᱷᱟᱹᱜ ᱠᱟᱱᱟ᱾ ᱟᱨᱦᱚᱸ ᱟᱹᱰᱤ ᱜᱟᱱ ᱠᱟᱹᱢᱤ ᱢᱮᱱᱟᱜᱼᱟ, ᱠᱟᱹᱢᱤ ᱵᱟᱲᱟ ᱧᱚᱜ ᱦᱩᱭᱩᱜᱼᱟ᱾ ᱫᱟᱜ ᱛᱟᱵᱚᱱᱮ ᱧᱩᱨᱮᱜᱼᱟ ᱯᱩᱨᱟᱹ᱾ ᱱᱤᱛᱚᱜ ᱵᱟᱜᱟᱱ ᱪᱟᱞᱟᱜ ᱞᱟᱹᱜᱤᱫ ᱤᱧ ᱚᱰᱚᱠ ᱴᱷᱤᱠ ᱟᱠᱟᱱᱟ᱾ ᱟᱨ ᱱᱤᱛᱚᱜ ᱫᱟᱜ ᱮ ᱧᱩᱨᱮᱜᱼᱟ ᱱᱟᱦᱟᱜ, ᱟᱨ ᱤᱱᱠᱟᱹ ᱛᱮᱜᱮᱧ ᱪᱟᱞᱟᱜᱼᱟ᱾ ᱥᱟᱹᱵᱲᱤᱧ ᱤᱫᱤᱭᱟ ᱟᱨ ᱡᱷᱟᱴᱟ ᱱᱟᱦᱟᱜ ᱛᱮᱦᱮᱧ ᱵᱤᱨ ᱨᱮᱱᱟᱜ ᱢᱮᱱᱟᱜᱼᱟ, ᱡᱷᱟᱴᱟ ᱠᱚᱧ ᱤᱫᱤ ᱛᱟᱨᱟ ᱧᱚᱜᱟ᱾ ᱱᱚᱰᱮ ᱠᱷᱚᱱ ᱡᱟᱦᱟᱸ ᱛᱤᱱᱟᱹᱜ ᱦᱩᱭᱩᱜᱼᱟ ᱤᱱᱟᱹᱜ ᱤᱧ ᱤᱫᱤᱭᱟ, ᱟᱨ ᱱᱟᱦᱟᱜ ᱚᱱᱛᱮ ᱨᱮ ᱧᱟᱢ ᱦᱩᱭᱩᱜᱼᱟ᱾ ᱟᱨ ᱪᱚᱞᱚᱧ ᱪᱟᱞᱟᱜᱼᱟ ᱱᱤᱛᱚᱜ, ᱚᱱᱠᱟ ᱫᱟᱜ ᱡᱟᱹᱲᱤ ᱜᱮ ᱥᱟᱹᱵᱲᱤ ᱢᱟᱲᱟᱝ ᱤᱧ ᱤᱫᱤ ᱦᱚᱴᱚ ᱠᱟᱜᱼᱟ, ᱟᱨ ᱛᱟᱨᱯᱚᱨᱮ ᱛᱮ ᱟᱨᱦᱚᱸ ᱡᱷᱟᱴᱟᱧ ᱤᱫᱤᱭᱟ᱾ ᱯᱩᱨᱟᱹ ᱫᱟᱜ ᱮ ᱧᱩᱨᱮᱜᱼᱟ ᱛᱟᱵᱚᱱ, ᱚᱱᱮ ᱧᱮᱞ ᱯᱮ ᱚᱱᱟ ᱠᱚᱨᱮ ᱯᱩᱨᱟᱹ ᱫᱟᱜ ᱮ ᱧᱩᱨᱮᱜᱼᱟ᱾ ᱢᱳᱵᱟᱭᱤᱞ ᱛᱤᱧ ᱞᱚᱦᱚᱫ ᱮᱢᱟᱱᱚᱜᱼᱟ, ᱪᱟᱛᱚᱢ ᱥᱩᱨ ᱨᱮᱜᱮᱧ ᱫᱚᱦᱚᱭᱮᱜᱼᱟ᱾ ᱟᱨ ᱱᱚᱜᱼᱚ ᱱᱚᱰᱮ ᱱᱟᱦᱟᱜ ᱤᱧ ᱴᱮᱸᱰᱟᱨ ᱜᱚᱫ ᱟᱠᱟᱫ ᱱᱚᱜᱼᱚᱭ ᱥᱟᱹᱵᱲᱤ᱾ ᱟᱨ ᱱᱩᱜᱼᱩ ᱱᱩᱠᱩ ᱜᱮ ᱱᱟᱦᱟᱜ ᱤᱧ ᱤᱫᱤ ᱜᱚᱫ ᱠᱚᱣᱟ ᱱᱟᱦᱟᱜ᱾ ᱱᱚᱜᱼᱚ ᱱᱚᱣᱟ ᱡᱷᱟᱴᱟ ᱱᱟᱦᱟᱜ ᱱᱚᱜᱼᱚ ᱱᱚᱰᱮᱧ ᱫᱚᱦᱚ ᱟᱠᱟᱫ ᱱᱟᱦᱟᱜ, ᱢᱟᱨᱮᱱᱟᱜ ᱠᱟᱱᱟ, ᱢᱟᱨᱮ ᱫᱚ ᱵᱟᱝᱟ, ᱥᱤᱛᱩᱝ ᱡᱚᱦᱚᱜ ᱨᱮ ᱟᱹᱜᱩ ᱞᱮᱱᱟ, ᱟᱨ ᱚᱱᱟ ᱠᱚᱜᱮ ᱱᱟᱦᱟᱜ ᱤᱫᱤ ᱦᱩᱭᱩᱜᱼᱟ᱾ ᱪᱚᱞᱚ ᱵᱚᱱ ᱛᱚᱵᱮ, ᱫᱟᱜ ᱡᱟᱹᱲᱤ ᱜᱮ ᱪᱟᱞᱟᱣ ᱦᱩᱭᱩᱜᱼᱟ ᱛᱮᱦᱮᱧ ᱫᱚ, ᱴᱟᱭᱤᱢ ᱵᱟᱭ ᱧᱟᱢᱚᱜ ᱠᱟᱱᱟ᱾ ᱟᱨ ᱱᱟᱦᱟᱜ ᱵᱟᱹᱫᱽ ᱠᱟᱹᱢᱤ ᱮᱦᱚᱵ ᱞᱮᱱᱠᱷᱟᱱ ᱱᱟᱦᱟᱜ ᱵᱟᱹᱧ ᱫᱟᱲᱮᱭᱟᱜᱼᱟ ᱱᱟᱦᱟᱜ ᱮᱠᱞᱟ ᱛᱮ, ᱚᱱᱟ ᱞᱟᱹᱜᱤᱫ ᱛᱮ ᱱᱟᱦᱟᱜ ᱛᱮᱦᱮᱧ ᱜᱤᱧ ᱪᱟᱞᱟᱜ ᱠᱟᱱᱟ᱾ ᱟᱨ ᱵᱮᱴᱟ ᱵᱟᱵᱟ ᱫᱚ ᱱᱟᱦᱟᱜ ᱛᱮᱦᱮᱧ ᱫᱚ ᱡᱟᱦᱮᱨ ᱨᱮ ᱪᱟᱞᱟᱣ ᱜᱚᱫ ᱟᱠᱟᱱᱟ ᱛᱟᱵᱚᱱ᱾ ᱜᱚᱰᱟᱧ ᱦᱮᱡ ᱮᱱᱟ, ᱱᱚᱜᱼᱚ ᱱᱚᱝᱠᱟᱧ ᱜᱤᱰᱤ ᱵᱟᱲᱟ ᱜᱚᱫ ᱠᱮᱜᱼᱟ ᱪᱟᱛᱚᱢ ᱠᱚ, ᱦᱟᱱᱛᱮᱧ ᱡᱷᱤᱡ ᱠᱮᱜᱼᱟ ᱱᱟᱦᱟᱜ᱾ ᱟᱨ ᱱᱤᱛᱚᱜ ᱚᱱᱟ ᱜᱷᱟᱸᱜᱽᱨᱟ ᱱᱟᱦᱟᱜ ᱡᱷᱟᱴᱟ ᱧᱚᱜ ᱦᱩᱭᱩᱜᱼᱟ, ᱜᱷᱟᱸᱜᱽᱨᱟ ᱯᱷᱟᱥ ᱡᱷᱟᱴᱟ ᱢᱟᱲᱟᱝ ᱤᱧ ᱞᱟᱜᱟᱣᱟ, ᱟᱨ ᱛᱟᱨᱯᱚᱨᱮ ᱱᱟᱦᱟᱜ ᱠᱟᱹᱢᱤᱭᱟ᱾ ᱱᱚᱜᱼᱚᱭ ᱛᱟᱵᱚᱱ ᱛᱤᱱᱟᱹᱜ ᱫᱟᱹᱨᱭᱟᱹ ᱟᱲᱟᱜ ᱚᱢᱚᱱ ᱟᱠᱟᱱᱟ᱾ ᱱᱚᱜᱼᱚ ᱱᱩᱭ, ᱱᱚᱣᱟ ᱟᱲᱟᱜ ᱦᱚᱸᱠᱚ ᱡᱚᱢᱟ, ᱱᱩᱭ ᱫᱚ ᱦᱮᱣᱮᱨ ᱫᱷᱟᱨᱟᱭ ᱵᱩᱡᱷᱟᱹᱜᱼᱟ᱾ ᱟᱨ ᱛᱮᱦᱮᱧ ᱡᱟᱦᱟᱸ ᱞᱮ ᱩᱛᱩ ᱠᱮᱫ, ᱚᱱᱟ ᱫᱚ ᱱᱚᱜᱼᱚ ᱱᱩᱭ ᱠᱟᱱᱟᱭ᱾ ᱱᱚᱜᱼᱚ ᱱᱚᱣᱟ ᱟᱲᱟᱜ ᱛᱮᱦᱮᱧ ᱫᱚ ᱩᱛᱩ ᱟᱠᱟᱱᱟ᱾ ᱱᱚᱜᱼᱚ ᱱᱚᱣᱟ ᱠᱚᱨᱮ ᱯᱩᱨᱟᱹ ᱫᱟᱹᱨᱭᱟᱹ, ᱱᱚᱜᱼᱚ ᱱᱚᱣᱟ ᱠᱚᱨᱮ ᱦᱮᱱᱟᱜᱼᱟ, ᱤᱭᱟᱹ ᱥᱩᱨ ᱨᱮᱜᱮ, ᱫᱩᱣᱟᱹᱨ ᱥᱩᱨ ᱨᱮᱜᱮ ᱦᱮᱱᱟᱜᱼᱟ᱾ ᱱᱚᱜᱼᱚᱭ ᱫᱩᱣᱟᱹᱨ ᱟᱨ ᱚᱱᱮ ᱚᱱᱟ ᱠᱚᱨᱮ ᱟᱲᱟᱜ, ᱚᱱᱮ ᱪᱮᱫ ᱞᱮᱠᱟ ᱜᱚᱴᱟ ᱦᱮᱱᱟᱜᱼᱟ ᱟᱲᱟᱜ ᱯᱮᱨᱮᱡ ᱟᱠᱟᱱᱟ᱾ ᱡᱟᱦᱟᱸ ᱧᱮᱞᱚᱜ ᱠᱟᱱᱟ ᱡᱚᱛᱚ ᱟᱲᱟᱜ ᱠᱟᱱᱟ᱾ ᱱᱚᱛᱮ ᱢᱟ ᱯᱩᱨᱟᱹ ᱫᱟᱹᱨᱭᱟᱹ ᱦᱮᱱᱟᱜᱼᱟ ᱛᱟᱵᱚᱱ᱾ ᱱᱚᱜᱼᱚ ᱱᱚᱣᱟ ᱠᱚᱨᱮ ᱱᱚᱜᱼᱚ ᱛᱟᱨᱟ ᱱᱚᱜᱼᱚᱭ ᱯᱩᱨᱟᱹ ᱫᱟᱹᱨᱭᱟᱹ ᱦᱮᱱᱟᱜᱼᱟ ᱮᱠᱫᱚᱢ᱾ ᱩᱱᱤ ᱫᱚ ᱱᱚᱜᱼᱚ ᱱᱚᱣᱟ ᱫᱚ ᱤᱭᱟᱹ ᱠᱟᱱᱟ, ᱱᱩᱭ ᱫᱚ ᱦᱮᱣᱮᱨ ᱜᱮ ᱵᱩᱡᱷᱟᱹᱜᱼᱟᱭ᱾ ᱱᱚᱜᱼᱚ ᱱᱚᱣᱟ ᱫᱚ ᱱᱟᱦᱟᱜ ᱛᱩᱫ ᱜᱤᱰᱤ ᱠᱟᱜ ᱟᱹᱧ, ᱩᱱᱟᱹᱜ ᱰᱷᱮᱨ ᱟᱲᱟᱜ ᱫᱚ ᱪᱤᱠᱟᱹᱭᱟᱢ, ᱱᱚᱣᱟ ᱫᱚ ᱰᱷᱮᱨ ᱵᱟᱭ ᱟᱹᱠᱷᱨᱤᱧ ᱫᱷᱟᱨᱟᱜᱼᱟ᱾ ᱚᱱᱟ ᱞᱟᱹᱜᱤᱫ ᱛᱮ ᱱᱚᱣᱟ ᱫᱚ ᱱᱟᱦᱟᱜ ᱛᱩᱫ ᱜᱤᱰᱤ ᱦᱩᱭᱩᱜᱼᱟ, ᱵᱟᱠᱷᱟᱱ ᱮᱴᱟᱜᱟᱜ ᱵᱟᱭ ᱫᱟᱲᱮᱭᱟᱜᱼᱟ᱾ ᱯᱩᱨᱟᱹ ᱱᱚᱣᱟ ᱜᱮ ᱯᱮᱨᱮᱡ ᱩᱛᱟᱹᱨ ᱟᱠᱟᱱᱟ, ᱚᱱᱮ ᱟᱲᱮ ᱛᱮ ᱪᱮᱫ ᱞᱮᱠᱟ ᱯᱮᱨᱮᱡ ᱟᱠᱟᱱᱟ, ᱜᱚᱴᱟ ᱯᱮᱨᱮᱡ ᱟᱠᱟᱱᱟ ᱮᱠᱫᱚᱢ᱾ ᱱᱩᱭ ᱫᱚ ᱦᱮᱣᱮᱨ ᱫᱷᱟᱨᱟ ᱜᱮ ᱵᱩᱡᱷᱟᱹᱜᱼᱟᱭ᱾ ᱱᱚᱣᱟ ᱦᱚᱸ ᱡᱚᱢ ᱜᱮ, ᱟᱫᱚ ᱱᱚᱣᱟ ᱫᱚ ᱡᱟᱹᱥᱛᱤ ᱵᱟᱠᱚ ᱦᱟᱛᱟᱣ ᱫᱷᱟᱨᱟᱭᱟ᱾ ᱟᱨ ᱮᱱᱟᱝ ᱡᱟᱦᱟᱸ ᱞᱮ ᱤᱫᱤ ᱞᱮᱜᱼᱟ, ᱚᱱᱟ ᱫᱚ ᱱᱩᱜᱼᱩ ᱱᱩᱭ ᱠᱟᱱᱟᱭ, ᱟᱹᱰᱤ ᱪᱮᱦᱨᱟᱭ ᱵᱩᱡᱷᱟᱹᱜᱼᱟ ᱱᱩᱜᱼᱩ ᱱᱩᱭ ᱫᱚ, ᱟᱭᱨᱚᱱ ᱞᱮᱠᱟ᱾ ᱟᱭᱨᱚᱱ ᱟᱭᱨᱚᱱ ᱡᱟᱦᱟᱸ ᱞᱮᱠᱟ ᱯᱟᱞᱚᱝ ᱟᱲᱟᱜ, ᱚᱱᱟ ᱞᱮᱠᱟ ᱫᱷᱟᱨᱟ᱾ ᱟᱫᱚ ᱱᱩᱭ ᱫᱚ ᱠᱟᱹᱴᱤᱡ ᱱᱟᱥᱮ ᱵᱷᱮᱜᱟᱨ ᱫᱷᱟᱨᱟ, ᱦᱮᱲᱮᱢ ᱫᱷᱟᱨᱟ ᱛᱟᱭᱚᱢ ᱛᱮ ᱵᱩᱡᱷᱟᱹᱜᱼᱟᱭ᱾ ᱟᱹᱰᱤ ᱵᱮᱥᱟᱭ ᱱᱩᱜᱼᱩ ᱱᱩᱭ ᱫᱚ᱾ ᱱᱚᱣᱟ ᱜᱮ ᱱᱟᱦᱟᱜ ᱛᱮᱦᱮᱧ ᱞᱮ ᱩᱛᱩ ᱜᱚᱫ ᱠᱮᱜᱼᱟ᱾ ᱯᱩᱨᱟᱹ ᱦᱮᱱᱟᱜᱼᱟ ᱱᱚᱣᱟ ᱦᱚᱸ᱾ ᱟᱫᱚ ᱱᱚᱣᱟ ᱫᱚ ᱠᱚᱢ ᱫᱷᱟᱨᱟ ᱦᱟᱸᱜ, ᱱᱮᱜᱼᱮ ᱱᱤᱭᱟᱹ ᱠᱚᱨᱮ ᱦᱮᱱᱟᱜᱼᱟ ᱠᱟᱹᱴᱤᱡ᱾ ᱪᱚᱞᱚ ᱵᱚᱱ ᱛᱚᱵᱮ, ᱡᱷᱟᱴᱟ ᱠᱚ ᱵᱤᱫ ᱵᱟᱲᱟ ᱦᱩᱭ ᱞᱮᱱ ᱜᱮ, ᱟᱨ ᱛᱟᱨᱯᱚᱨᱮ ᱱᱟᱦᱟᱜ ᱟᱨᱦᱚᱸ ᱵᱚᱱ ᱨᱚᱯᱚᱲᱟ᱾ ᱫᱟᱜ ᱮ ᱯᱷᱟᱫᱟ ᱜᱚᱫ ᱠᱮᱜᱼᱟ᱾ ᱫᱟᱜ ᱯᱷᱟᱫᱟ ᱡᱚᱦᱚᱜ ᱜᱮ ᱪᱩᱨᱢᱟᱨ ᱵᱤᱫ ᱵᱟᱲᱟ ᱧᱚᱜ ᱦᱩᱭᱩᱜᱼᱟ, ᱚᱱᱟ ᱠᱚᱧ ᱜᱚᱡᱟᱜ ᱧᱚᱜᱟ ᱟᱨ ᱵᱤᱫ ᱩᱛᱟᱹᱨ ᱧᱚᱜ ᱦᱩᱭᱩᱜᱼᱟ ᱱᱟᱦᱟᱜ᱾ ᱟᱨ ᱵᱮᱴᱟ ᱦᱚᱸ ᱵᱟᱭ ᱦᱮᱡ ᱞᱮᱱᱟ ᱱᱟᱦᱟᱜ, ᱟᱨ ᱵᱮᱴᱟ ᱢᱟ ᱡᱟᱦᱮᱨ᱾ ᱤᱧ ᱜᱮ ᱦᱚᱨᱚᱵᱚᱨᱚ ᱫᱟᱠᱟ ᱠᱚ ᱡᱚᱢ ᱵᱟᱲᱟ ᱠᱟᱛᱮᱫ ᱞᱚᱜᱚᱱ ᱫᱷᱟᱨᱟᱧ ᱦᱮᱡ ᱜᱚᱫ ᱮᱱᱟ ᱱᱟᱦᱟᱜ᱾ ᱟᱨᱦᱚᱸ ᱫᱟᱜ ᱮ ᱧᱩᱨ ᱠᱷᱟᱱ ᱱᱟᱦᱟᱜ ᱠᱟᱹᱢᱤ ᱛᱤᱧ ᱵᱟᱭ ᱜᱟᱱᱚᱜᱼᱟ᱾ ᱪᱚᱞᱚ ᱵᱚᱱ ᱛᱚᱵᱮ ᱠᱟᱹᱢᱤ ᱵᱟᱲᱟ ᱞᱟᱹᱜᱤᱫ ᱟᱨ ᱱᱟᱦᱟᱜ ᱤᱧ ᱫᱮᱠᱷᱟᱣ ᱟᱯᱮᱭᱟ᱾ ᱱᱤᱜᱼᱤ ᱱᱤᱝᱠᱟᱹ ᱛᱟᱵᱚᱱᱤᱧ ᱵᱤᱫ ᱵᱟᱲᱟ ᱜᱚᱫ ᱠᱮᱜᱼᱟ, ᱠᱚᱢ ᱥᱚᱢ ᱵᱟᱨᱭᱟ ᱯᱮᱭᱟ ᱜᱮ ᱱᱤᱱᱟᱹᱜ ᱜᱮ ᱛᱟᱦᱮᱸ ᱠᱟᱱᱟ, ᱟᱨ ᱱᱤᱱᱟᱹᱜ ᱜᱮ ᱱᱟᱦᱟᱜ ᱱᱤᱜᱼᱤ ᱱᱤᱝᱠᱟᱹᱧ ᱵᱤᱫ ᱵᱟᱲᱟ ᱜᱚᱫ ᱠᱮᱜᱼᱟ᱾ ᱟᱨ ᱱᱤᱛᱚᱜ ᱫᱚ ᱱᱚᱜᱼᱚ ᱱᱟ ᱠᱚᱧ ᱥᱟᱞᱟ ᱧᱚᱜᱟ᱾ ᱱᱤᱜᱼᱤ ᱱᱤᱝᱠᱟᱹᱱᱟᱜ ᱫᱚᱧ ᱛᱩᱫ ᱜᱤᱰᱤ ᱠᱟᱜᱼᱟ, ᱡᱟᱦᱟᱸ ᱢᱮᱱᱟᱜᱼᱟ ᱱᱚᱜᱼᱚ ᱱᱟ ᱫᱚ ᱡᱚᱛᱚ ᱛᱟᱵᱚᱱᱤᱧ ᱛᱩᱫ ᱜᱤᱰᱤ ᱠᱟᱜᱼᱟ᱾ ᱱᱤᱛᱚᱜ ᱫᱚ ᱱᱚᱣᱟᱧ ᱥᱟᱞᱟ ᱞᱮᱜᱮ, ᱟᱨ ᱛᱟᱨᱯᱚᱨᱮ ᱵᱚᱱ ᱨᱚᱯᱚᱲᱟ, ᱵᱟᱠᱷᱟᱱ ᱫᱚᱧ ᱠᱩᱥᱤᱭᱟᱹ ᱵᱟᱭ ᱜᱟᱱᱚᱜᱼᱟ᱾ ᱱᱚᱜᱼᱚ ᱱᱟ ᱠᱚᱨᱮ ᱵᱷᱩᱸᱰᱤ ᱯᱩᱨᱟᱹ ᱚᱢᱚᱱ ᱟᱠᱟᱱᱟ, ᱱᱤᱜᱼᱤ ᱱᱤᱭᱟᱹ ᱛᱚᱨᱟ ᱵᱷᱩᱸᱰᱤ ᱱᱤᱜᱼᱤ ᱱᱤᱭᱟᱹ ᱠᱚᱨᱮ᱾ ᱟᱨ ᱱᱚᱣᱟ ᱱᱟᱦᱟᱜ ᱠᱩᱥᱤᱭᱟᱹ ᱜᱟᱱᱚᱜᱼᱟ ᱱᱟᱦᱟᱜ, ᱚᱱᱟ ᱢᱟᱲᱟᱝ ᱨᱮ ᱱᱚᱣᱟ ᱜᱷᱟᱥ ᱠᱚ ᱠᱟᱹᱴᱤᱡ ᱤᱧ᱾ ᱱᱤᱛᱚᱜ ᱫᱚ ᱛᱟᱵᱚ ᱚᱲᱟᱜ ᱤᱧ ᱨᱩᱣᱟᱹᱲ ᱜᱚᱫᱚᱜ ᱠᱟᱱᱟ, ᱞᱟᱸᱜᱟ ᱪᱟᱵᱟᱭᱮᱱᱟᱹᱧ᱾ ᱡᱷᱟᱴᱟ ᱠᱟᱹᱡ ᱫᱷᱟᱨᱟᱧ ᱵᱤᱫ ᱠᱮᱜᱼᱟ ᱟᱨ ᱯᱩᱨᱟᱹ ᱥᱟᱯᱷᱟ ᱜᱤᱧ ᱥᱟᱯᱷᱟ ᱠᱮᱜᱼᱟ ᱛᱮᱦᱮᱧ ᱫᱚ᱾ ᱦᱮᱲᱦᱮᱫ ᱥᱟᱯᱷᱟ ᱠᱮᱜᱼᱟᱹᱧ ᱟᱨ ᱠᱩᱥᱤᱭᱟᱹ ᱨᱮᱱᱟᱜ ᱱᱟᱦᱟᱜ ᱢᱮᱱᱟᱜᱼᱟ, ᱤᱱᱟᱹ ᱠᱷᱟᱱ ᱜᱷᱟᱥ ᱛᱮᱦᱮᱧᱤᱧ ᱥᱟᱯᱷᱟ ᱴᱷᱤᱠ ᱠᱟᱜ ᱠᱟᱱᱟ᱾ ᱢᱤᱫ ᱫᱷᱟᱣ ᱛᱮ ᱵᱟᱱᱟᱨ ᱠᱟᱹᱢᱤ ᱵᱟᱭ ᱩᱥᱟᱹᱨᱚᱜᱼᱟ, ᱚᱱᱟ ᱞᱟᱹᱜᱤᱫ ᱛᱮ ᱱᱟᱦᱟᱜ ᱜᱷᱟᱥ ᱜᱤᱧ ᱥᱟᱯᱷᱟ ᱴᱷᱤᱠ ᱠᱟᱜ ᱠᱟᱱᱟ ᱛᱮᱦᱮᱧ ᱫᱚ᱾ ᱟᱨ ᱜᱟᱯᱟ ᱫᱚ ᱱᱟᱦᱟᱜ ᱤᱧ ᱠᱩᱥᱤᱭᱟᱹᱣᱟᱹᱧ ᱢᱮᱱᱮᱫᱼᱟ, ᱟᱫᱚ ᱦᱟᱯᱮ ᱧᱮᱞ ᱦᱩᱭᱩᱜ ᱠᱟᱱᱟ, ᱡᱩᱫᱤ ᱵᱟᱭ ᱫᱟᱜᱟ ᱮᱱᱠᱷᱟᱱ ᱠᱩᱥᱤᱭᱟᱹᱣ ᱜᱟᱱᱚᱜᱼᱟ, ᱟᱨ ᱡᱩᱫᱤ ᱫᱟᱜᱟ ᱮᱱᱠᱷᱟᱱ ᱫᱚ ᱱᱟᱦᱟᱜ ᱵᱟᱭ ᱜᱟᱱᱚᱜᱼᱟ᱾ ᱪᱚᱞᱚ ᱵᱚᱱ ᱚᱲᱟᱜ ᱥᱮᱫ ᱜᱮ ᱛᱚᱵᱮ ᱪᱟᱞᱟᱣ ᱦᱩᱭᱩᱜ ᱠᱟᱱᱟ᱾ ᱦᱮᱡ ᱠᱟᱛᱮᱫ ᱩᱢ ᱯᱷᱩᱨᱪᱟᱹ ᱵᱟᱲᱟ ᱜᱚᱫ ᱮᱱᱟ ᱟᱨ ᱫᱟᱠᱟ ᱠᱚᱧ ᱡᱚᱢ ᱩᱛᱟᱹᱨ ᱜᱚᱫ ᱠᱮᱜᱼᱟ᱾ ᱟᱨ ᱱᱤᱛᱚᱜ ᱟᱹᱰᱤᱜᱟᱱ ᱛᱟᱭᱚᱢ ᱦᱚᱸ ᱦᱩᱭᱮᱱᱟ᱾ ᱟᱨ ᱛᱮᱦᱮᱧ ᱫᱚ ᱱᱟᱦᱟᱜ ᱜᱷᱟᱥ ᱠᱚᱧ ᱛᱩᱫ ᱵᱟᱲᱟ ᱯᱷᱩᱨᱪᱟᱹ ᱟᱠᱟᱫᱼᱟ ᱱᱟᱦᱟᱜ᱾ ᱟᱨ ᱡᱩᱫᱤ ᱱᱟᱦᱟᱜ ᱥᱟᱞᱯᱮᱴ, ᱱᱤᱛᱚᱜ ᱱᱟᱦᱟᱜ ᱫᱚᱠᱟᱱ ᱥᱮᱫ ᱮ ᱪᱟᱞᱟᱣ ᱟᱠᱟᱱᱟ ᱵᱮᱴᱟ ᱵᱟᱵ, ᱡᱩᱫᱤ ᱥᱟᱞᱯᱮᱴ ᱮ ᱟᱹᱜᱩ ᱛᱚᱨᱟᱭᱟ ᱮᱱᱠᱷᱟᱱ ᱜᱟᱯᱟ ᱱᱟᱦᱟᱜ ᱠᱩᱥᱤᱭᱟᱹᱣ ᱦᱩᱭᱩᱜᱼᱟ᱾ ᱛᱚᱵᱮ ᱛᱮᱦᱮᱧᱟᱜ ᱵᱷᱤᱰᱤᱭᱳ ᱫᱚ ᱱᱚᱰᱮ ᱜᱤᱧ ᱢᱩᱪᱟᱹᱫ ᱠᱟᱜ ᱠᱟᱱᱟ᱾ ᱵᱷᱤᱰᱤᱭᱳ ᱫᱷᱟᱨᱟ ᱯᱮ ᱠᱩᱥᱤᱭᱟᱜ ᱞᱟᱭᱤᱠ ᱯᱮ, ᱥᱮᱭᱟᱨ ᱯᱮ ᱟᱨ ᱠᱚᱢᱮᱱᱴ ᱠᱟᱛᱮ ᱞᱟᱹᱭ ᱯᱮ ᱵᱷᱤᱰᱤᱭᱳ ᱪᱮᱫ ᱞᱮᱠᱟ ᱯᱮ ᱵᱩᱡᱷᱟᱹᱣ ᱠᱮᱜᱼᱟ᱾ ᱢᱩᱪᱟᱹᱫ ᱨᱮ ᱥᱟᱱᱟᱢ ᱠᱚᱜᱮ ᱡᱚᱦᱟᱨ, ᱟᱨᱦᱚᱸ ᱵᱚᱱ ᱧᱟᱯᱟᱢᱟ ᱱᱟᱣᱟ ᱵᱞᱚᱜ ᱨᱮ᱾